ᱡᱚᱦᱟᱨ ᱜᱮ ᱥᱟᱱᱟᱢ ᱠᱚ᱾ ᱥᱟᱱᱛᱟᱲᱤ ᱟᱲᱟᱝ ᱵᱟᱦᱟ ᱯᱟᱦᱴᱟ ᱠᱷᱚᱱ ᱤᱧ ᱜᱮ ᱟᱵᱮᱱ ᱠᱩᱞᱤ ᱥᱚᱨᱮᱱ᱾ ᱛᱮᱦᱮᱧᱟᱜ ᱫᱮᱞᱟ ᱠᱟᱹᱦᱱᱤ ᱵᱚᱱ ᱟᱸᱡᱚᱢᱟ ᱟᱠᱷᱲᱟ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚᱧ ᱟᱸᱡᱚᱢ ᱦᱚᱪᱚ ᱯᱮ ᱛᱟᱵᱚᱱᱟ ᱚᱱᱚᱞᱤᱭᱟᱹ ᱢᱟᱹᱱ ᱥᱚᱢᱟᱭ ᱠᱤᱥᱠᱩ ᱜᱚᱢᱠᱮᱭᱟᱜ ᱚᱞ ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱨᱮᱭᱟᱜ ᱥᱟᱨ ᱠᱟᱛᱷᱟ ᱴᱷᱟᱹᱠᱩᱨ ᱜᱮ ᱥᱟᱹᱨᱤ ᱥᱟᱨᱡᱚᱢ ᱯᱩᱛᱷᱤ ᱠᱷᱚᱱ᱾ ᱢᱟ ᱮᱱᱠᱷᱟᱱ ᱢᱤᱫ ᱢᱚᱱᱮᱛᱮ ᱢᱩᱪᱟᱹᱫ ᱫᱷᱟᱹᱵᱤᱡ ᱟᱸᱡᱚᱢ ᱛᱟᱵᱚᱱ ᱯᱮ᱾ ᱮᱛᱚᱦᱚᱵ ᱠᱤᱫᱟᱹᱧ ᱛᱮᱦᱮᱧᱟᱜ ᱥᱟᱛᱟᱢ 10 ᱡᱚᱠᱷᱮᱡ ᱨᱮᱱᱟᱜ ᱢᱟᱹᱱᱢᱤ ᱜᱟᱹᱭ ᱠᱟᱰᱟ ᱠᱚ ᱚᱱᱦᱮᱞᱟ ᱠᱮᱫ ᱠᱚᱣᱟ᱾ ᱢᱟ ᱮᱱᱠᱷᱟᱱ ᱢᱤᱫ ᱢᱚᱱᱮᱛᱮ ᱢᱩᱪᱟᱹᱫ ᱫᱷᱟᱹᱵᱤᱡ ᱟᱸᱡᱚᱢ ᱛᱟᱵᱚᱱ ᱯᱮ᱾ ᱮᱛᱚᱦᱚᱵ ᱠᱤᱫᱟᱹᱧ ᱛᱮᱦᱮᱧᱟᱜ ᱥᱟᱛᱟᱢ ᱢᱟᱹᱱᱢᱤ ᱜᱟᱹᱭ ᱠᱟᱰᱟ ᱠᱚ ᱚᱱᱦᱮᱞᱟ ᱠᱮᱫ ᱠᱚᱣᱟ᱾ ᱴᱷᱟᱹᱠᱨᱟᱹᱱᱟᱜ ᱫᱟᱭᱟ ᱢᱟᱭᱟᱛᱮ ᱫᱟᱸᱥᱟᱭ ᱧᱩᱛᱩᱢ ᱫᱷᱚᱨᱚᱢ ᱠᱟᱹᱢᱤ ᱦᱚᱨᱟ ᱛᱟᱞᱟᱛᱮ ᱫᱷᱟᱹᱨᱛᱤ ᱨᱮᱱ ᱢᱟᱹᱱᱢᱤ ᱠᱚ ᱫᱳᱜ ᱮᱱᱟ᱾ ᱴᱷᱟᱹᱠᱩᱨᱟᱜ ᱫᱷᱚᱨᱚᱢ ᱠᱟᱹᱢᱤ ᱦᱚᱨᱟ ᱢᱟᱹᱱᱢᱤ ᱛᱟᱞᱟᱨᱮ ᱟᱨᱦᱚᱸ ᱞᱤᱴᱟᱹᱭ ᱪᱚᱞ ᱠᱮᱫᱟ᱾ ᱢᱟᱹᱱᱢᱤ ᱟᱨᱦᱚᱸ ᱟᱹᱰᱤ ᱥᱟᱭ ᱥᱮᱨᱢᱟ ᱦᱮᱥᱮᱡ ᱥᱮᱠᱮᱡ ᱫᱷᱟᱹᱨᱛᱤ ᱨᱮᱠᱚ ᱛᱟᱦᱮᱸᱭᱮᱱᱟ᱾ ᱟᱨᱦᱚᱸ ᱢᱟᱹᱱᱢᱤ ᱟᱹᱰᱤ ᱠᱚ ᱥᱟᱸᱜᱮᱭᱮᱱᱟ᱾ ᱫᱤᱱ ᱫᱤᱱ ᱛᱮ ᱢᱟᱹᱱᱢᱤ ᱟᱨᱦᱚᱸ ᱢᱤᱫᱴᱟᱝ ᱵᱟᱹᱲᱤᱡ ᱠᱚ ᱠᱟᱹᱢᱤ ᱤᱫᱤ ᱠᱮᱫᱟ᱾ ᱡᱟᱦᱟᱸᱭ ᱟᱭᱱᱤ ᱜᱟᱹᱭ, ᱵᱟᱭᱱᱤ ᱜᱟᱹᱭ, ᱠᱟᱯᱤᱞ ᱜᱟᱹᱭ, ᱵᱟᱜᱷᱟ ᱰᱟᱝᱨᱤ, ᱠᱚᱰᱟ ᱵᱤᱛᱠᱤᱞ, ᱯᱤᱛᱚᱞ ᱵᱚᱫᱷᱟ ᱠᱷᱚᱱ ᱴᱷᱟᱹᱠᱩᱨ ᱞᱤᱴᱟᱹᱛᱮ ᱢᱟᱹᱱᱢᱤ ᱴᱷᱮᱱᱮ ᱪᱟᱞ ᱞᱮᱫ ᱠᱚᱫᱚ, ᱢᱟᱹᱱᱢᱤ ᱩᱱᱠᱩ ᱟᱹᱰᱤ ᱡᱳᱨ ᱠᱚ ᱚᱱᱦᱮᱞᱟ ᱠᱮᱫ ᱠᱚᱣᱟ᱾ ᱱᱩᱠᱩ ᱡᱤᱱᱤᱥ ᱡᱚᱲᱟ ᱢᱟᱹᱱᱢᱤ ᱴᱷᱮᱱ ᱪᱟᱞ ᱠᱟᱛᱮ ᱞᱤᱴᱟᱹᱭ ᱢᱮᱛᱟᱫ ᱠᱚ ᱛᱟᱦᱮᱸᱫ, ᱱᱩᱠᱩ ᱜᱟᱹᱭ ᱰᱟᱝᱨᱤ ᱠᱟᱰᱟ ᱡᱚᱛᱚᱱ ᱡᱚᱜᱟᱣ ᱠᱟᱛᱮ ᱱᱩᱠᱩ ᱛᱮ ᱟᱯᱮ ᱟᱹᱥᱩᱞᱚᱜ ᱯᱮ᱾ ᱠᱟᱯᱤᱞ ᱜᱟᱹᱭᱟᱜ ᱛᱚᱣᱟ ᱫᱮᱵᱟᱞᱳᱠ ᱠᱚ ᱮᱢ ᱠᱟᱛᱮ ᱵᱚᱸᱜᱟ ᱥᱟᱨᱮᱡᱟᱜ ᱟᱯᱮ ᱧᱩᱭ ᱯᱮ᱾ ᱟᱨ ᱰᱟᱝᱨᱤ ᱠᱟᱰᱟ ᱵᱷᱟᱜᱮ ᱴᱷᱤᱠ ᱡᱚᱢ ᱵᱤ ᱦᱚᱪᱚ ᱠᱟᱛᱮ ᱱᱟᱦᱮᱞ ᱥᱤᱭᱟᱠᱚ ᱯᱮ᱾ ᱟᱭᱱᱤ ᱜᱟᱹᱭ ᱵᱟᱭᱱᱤ ᱜᱟᱹᱭᱟᱜ ᱛᱚᱣᱟ ᱯᱳᱭᱞᱳ ᱢᱟᱱᱣᱟ ᱠᱤᱱ ᱧᱩ ᱞᱮᱫᱟ, ᱚᱱᱟᱛᱮ ᱱᱩᱠᱩ ᱫᱚ ᱟᱭᱳ ᱞᱮᱠᱟ ᱡᱚᱛᱚᱱ ᱠᱚᱯᱮ᱾ ᱢᱮᱱᱠᱷᱟᱱ ᱢᱟᱹᱱᱢᱤ ᱞᱤᱴᱟᱹᱣᱟᱜ ᱱᱚᱣᱟ ᱠᱟᱛᱷᱟ ᱠᱚ ᱛᱟᱞᱚᱢ ᱯᱟᱨᱚᱢ ᱠᱮᱫᱟ᱾ ᱜᱟᱹᱭ ᱠᱟᱰᱟ ᱰᱟᱝᱨᱤ ᱡᱚᱢ ᱵᱟᱝ ᱠᱚ ᱮᱢᱟᱫ ᱠᱚᱣᱟ᱾ ᱪᱚᱯᱚᱨ ᱫᱤᱱ ᱠᱚ ᱥᱤᱭᱟᱫ ᱠᱚᱣᱟ ᱟᱨ ᱜᱚᱲᱟ ᱨᱮᱠᱚ ᱛᱚᱞ ᱠᱟᱫ ᱠᱚᱣᱟ᱾ ᱰᱟᱝᱨᱤ ᱠᱟᱰᱟ ᱠᱚ ᱮᱠᱮᱱ ᱯᱟᱸᱡᱽᱨᱟ ᱪᱟᱵᱟᱭᱮᱱᱟ᱾ ᱜᱟᱹᱭ ᱠᱚᱣᱟᱜ ᱦᱚᱸ ᱚᱱᱟ ᱫᱚᱥᱟ ᱦᱩᱭᱮᱱᱟ᱾ ᱜᱟᱹᱭ ᱠᱚ ᱫᱷᱩᱣᱟᱹᱣ ᱠᱟᱛᱮ, ᱵᱚᱸᱜᱟ ᱵᱟᱝ ᱮᱢ ᱠᱟᱛᱮ ᱡᱷᱚᱛᱚ ᱛᱚᱣᱟ ᱟᱠᱚ ᱠᱚ ᱧᱩ ᱪᱟᱵᱟ ᱠᱮᱫᱟ᱾ ᱢᱤᱦᱩ ᱦᱚᱯᱚᱱ ᱞᱟᱹᱜᱤᱫ ᱦᱚᱸ ᱵᱟᱝ ᱠᱚ ᱥᱟᱨᱮᱡ ᱞᱮᱫᱟ᱾ ᱛᱚᱣᱟ ᱵᱟᱝ ᱧᱟᱢ ᱠᱟᱛᱮ ᱢᱤᱦᱩ ᱦᱚᱯᱚᱱ ᱠᱚ ᱜᱚᱡ ᱮᱱᱟ᱾ ᱚᱱᱟᱨᱮ ᱜᱟᱹᱭ ᱠᱚ ᱟᱹᱰᱤ ᱠᱚᱥᱴᱚ ᱠᱚ ᱧᱟᱢ ᱠᱮᱫᱟ᱾ ᱜᱟᱹᱭ ᱠᱚᱣᱟᱜ ᱢᱮᱫ ᱫᱟᱜ ᱡᱚᱨᱚᱭᱮᱱᱟ᱾ ᱰᱟᱝᱨᱤ ᱠᱟᱰᱟ ᱮᱠᱮᱱ ᱯᱟᱸᱡᱽᱨᱟ ᱛᱮ ᱱᱟᱦᱮᱞ ᱵᱟᱝ ᱠᱚ ᱚᱨ ᱫᱟᱲᱮᱭᱟᱜ ᱠᱟᱱ ᱠᱷᱟᱱ ᱢᱟᱹᱱᱢᱤ ᱴᱷᱮᱱ ᱫᱚᱢᱮ ᱠᱚ ᱫᱟᱞ ᱦᱚᱪᱚᱭᱮᱱᱟ᱾ ᱱᱩᱠᱩ ᱦᱚᱸ ᱢᱮᱫ ᱫᱟᱜ ᱠᱚ ᱡᱚᱨᱚ ᱠᱮᱫᱟ᱾ ᱚᱱᱠᱟ ᱠᱚᱥᱴᱚ ᱛᱟᱞᱟᱨᱮ ᱜᱟᱹᱭ ᱰᱟᱝᱨᱤ ᱠᱟᱰᱟ ᱫᱷᱟᱹᱨᱛᱤ ᱯᱩᱨᱤ ᱨᱮ ᱵᱤᱪᱟᱹᱨ ᱵᱟᱝ ᱠᱚ ᱧᱟᱢ ᱞᱮᱫ ᱠᱷᱟᱱ ᱥᱚᱨᱚᱜᱽᱯᱩᱨᱤ ᱥᱮᱱ ᱠᱟᱛᱮ ᱴᱷᱟᱹᱠᱩᱨ ᱴᱷᱮᱱ ᱠᱚ ᱞᱟᱹᱞᱤᱥ ᱠᱮᱫᱟ᱾ ᱴᱷᱟᱹᱠᱩᱨ ᱠᱚ ᱢᱮᱛᱟᱫᱮᱭᱟ, ᱮᱦᱳ ᱯᱨᱚᱵᱷᱩ, ᱟᱞᱮ ᱫᱷᱟᱹᱨᱛᱤ ᱯᱩᱨᱤ ᱨᱮ ᱟᱫᱚ ᱵᱟᱝ ᱞᱮ ᱛᱟᱦᱮᱸ ᱫᱟᱲᱮᱭᱟᱜ ᱠᱟᱱᱟ᱾ ᱢᱟᱹᱱᱢᱤ ᱟᱹᱰᱤ ᱡᱳᱨ ᱠᱚ ᱥᱟᱥᱛᱤᱭᱮᱫ ᱞᱮᱭᱟ᱾ ᱱᱚᱜᱼᱚᱭ ᱠᱚ ᱮᱠᱮᱱ ᱯᱟᱸᱡᱽᱨᱟ ᱠᱮᱫ ᱞᱮᱭᱟ᱾ ᱴᱷᱟᱹᱠᱩᱨ ᱴᱷᱮᱱ ᱟᱠᱚᱣᱟᱜ ᱡᱚᱡᱚᱢ ᱫᱷᱟᱨᱮ ᱞᱟᱡ ᱠᱚ ᱩᱫᱩᱜ ᱠᱟᱛᱮ ᱟᱨᱦᱚᱸ ᱠᱚ ᱢᱮᱱ ᱠᱮᱫᱟ, ᱱᱚᱜᱼᱚᱭ ᱯᱨᱚᱵᱷᱩ, ᱧᱮᱞ ᱞᱮᱢ ᱟᱞᱮᱭᱟᱜ ᱫᱚᱥᱟ᱾ ᱞᱩᱛᱩᱨ ᱨᱮ ᱥᱟᱵ ᱠᱟᱛᱮ ᱠᱷᱟᱹᱞᱤ ᱱᱟᱦᱮᱞ ᱠᱚ ᱚᱨ ᱦᱚᱪᱚᱭᱮᱫ ᱞᱮᱭᱟ᱾ ᱵᱟᱝᱞᱮ ᱚᱨ ᱫᱟᱲᱮᱭᱟᱜ ᱠᱟᱱ ᱠᱷᱟᱱ ᱫᱚᱢᱮ ᱠᱚ ᱫᱟᱞ ᱛᱚᱞᱮᱫ ᱞᱮᱭᱟ᱾ ᱟᱞᱮ ᱟᱫᱚ ᱵᱟᱝᱞᱮ ᱛᱟᱦᱮᱸ ᱫᱟᱲᱮᱭᱟᱜ ᱠᱟᱱᱟ᱾ ᱟᱞᱮ ᱫᱮᱱ ᱟᱨᱦᱚᱸ ᱥᱚᱨᱚᱜᱽᱯᱩᱨᱤ ᱛᱮ ᱨᱟᱠᱟᱵ ᱠᱟᱞᱮ ᱢᱮ ᱴᱷᱟᱹᱠᱩᱨ᱾ ᱠᱟᱯᱤᱞ ᱜᱟᱹᱭ ᱠᱚᱦᱚᱸ ᱞᱟᱹᱞᱤᱥ ᱠᱮᱫᱟ, ᱮᱦᱳ ᱯᱨᱚᱵᱷᱩ, ᱱᱚᱜᱼᱚᱭ ᱟᱞᱮ ᱦᱚᱸ ᱢᱟᱹᱱᱢᱤ ᱠᱚ ᱟᱹᱰᱤ ᱡᱳᱨ ᱠᱚ ᱥᱟᱥᱛᱤᱭᱮᱫ ᱞᱮᱭᱟ, ᱡᱚᱢ ᱵᱟᱝ ᱠᱚ ᱮᱢᱟᱞᱮ ᱠᱟᱱᱟ᱾ ᱟᱞᱮᱭᱟᱜ ᱛᱚᱣᱟ ᱫᱩᱦᱟᱹᱣ ᱠᱟᱛᱮ, ᱵᱟᱝ ᱵᱚᱸᱜᱟ ᱠᱟᱛᱮ ᱟᱠᱚ ᱠᱚ ᱡᱚᱢ ᱮᱫᱟ᱾ ᱟᱞᱮ ᱨᱮᱱ ᱢᱤᱦᱩ ᱦᱚᱯᱚᱱ ᱞᱟᱹᱜᱤᱫ ᱦᱚᱸ ᱵᱟᱝ ᱫᱚᱦᱚ ᱠᱟᱛᱮ ᱠᱚ ᱫᱷᱩᱣᱟᱹᱣ ᱪᱟᱵᱟᱭᱮᱫᱟ᱾ ᱢᱤᱦᱩ ᱦᱚᱯᱚᱱ ᱠᱚ ᱛᱚᱣᱟ ᱵᱟᱝ ᱧᱟᱢ ᱠᱟᱛᱮ ᱠᱚ ᱜᱚᱡ ᱮᱱ ᱛᱟᱞᱮᱭᱟ᱾ ᱟᱞᱮ ᱦᱚᱯᱚᱱ ᱴᱩᱣᱟᱹᱨ ᱠᱟᱛᱮ ᱟᱹᱰᱤ ᱡᱳᱨ ᱞᱮ ᱠᱟᱱᱟ ᱠᱟᱥᱛᱤᱜ ᱠᱟᱱᱟ᱾ ᱫᱮ, ᱟᱞᱮ ᱦᱚᱸ ᱨᱟᱠᱟᱵ ᱠᱟᱞᱮ ᱢᱮ᱾ ᱟᱫᱚ ᱵᱟᱝᱞᱮ ᱥᱟᱦᱟᱣ ᱫᱟᱲᱮᱭᱟᱜ ᱠᱟᱱᱟ ᱯᱨᱚᱵᱷᱩ᱾ ᱥᱚᱨᱦᱟᱭ ᱨᱮᱭᱟᱜ ᱵᱚᱨᱛᱚᱱ᱾ ᱜᱟᱹᱭ ᱰᱟᱝᱨᱤ ᱠᱟᱰᱟ ᱠᱚᱣᱟᱜ ᱢᱟᱹᱱᱢᱤ ᱪᱮᱛᱟᱱ ᱨᱮ ᱱᱚᱣᱟ ᱞᱟᱹᱞᱤᱥ ᱟᱸᱡᱚᱢ ᱠᱟᱛᱮ ᱢᱟᱹᱱᱢᱤ ᱪᱮᱛᱟᱱ ᱴᱷᱟᱹᱠᱩᱨ ᱟᱨᱦᱚᱸᱭ ᱵᱮᱡᱟᱨ ᱮᱱᱟ᱾ ᱴᱷᱟᱹᱠᱩᱨᱮ ᱢᱮᱛᱟᱫ ᱠᱚᱣᱟ, ᱦᱮᱸ, ᱟᱯᱮᱭᱟᱜ ᱠᱟᱱᱟ ᱠᱟᱥᱛᱤ ᱨᱮᱭᱟᱜ ᱠᱟᱛᱷᱟᱧ ᱵᱟᱲᱟᱭ ᱛᱤᱭᱳᱜ ᱟᱠᱟᱫᱟ᱾ ᱟᱯᱮ ᱪᱮᱛᱟᱱ ᱢᱟᱹᱱᱢᱤ ᱥᱟᱹᱨᱤᱜᱮ ᱫᱚᱢᱮ ᱠᱚ ᱱᱟᱦᱟᱪᱟᱨ ᱮᱫᱟ᱾ ᱫᱷᱟᱹᱨᱛᱤ ᱨᱮ ᱢᱟᱹᱱᱢᱤ ᱠᱚ ᱯᱟᱯᱤ ᱵᱮᱫᱷᱚᱨᱚᱢ ᱪᱟᱵᱟᱭᱮᱱᱟ᱾ ᱢᱮᱱ ᱟᱫᱚ ᱫᱷᱟᱹᱨᱛᱤ ᱯᱩᱨᱤ ᱠᱷᱚᱱᱤᱧ ᱨᱟᱠᱟᱵ ᱠᱟᱯᱮᱭᱟ᱾ ᱟᱫᱚ ᱢᱟᱹᱱᱢᱤ ᱠᱚ ᱡᱟᱦᱟᱸ ᱜᱮ᱾ ᱥᱚᱨᱚᱜᱽᱯᱩᱨᱤ ᱨᱮ ᱜᱟᱹᱭ ᱰᱟᱝᱨᱤ ᱠᱟᱰᱟ ᱥᱟᱶ ᱴᱷᱟᱹᱠᱩᱨᱟᱜ ᱱᱚᱣᱟ ᱨᱚᱯᱚᱲ ᱠᱟᱛᱷᱟ ᱴᱷᱟᱹᱠᱨᱟᱹᱱ ᱟᱨᱦᱚᱸᱭ ᱟᱸᱡᱚᱢ ᱛᱤᱭᱳᱜ ᱠᱮᱫᱟ᱾ ᱡᱤᱱᱤᱥ ᱡᱚᱲᱟ ᱫᱷᱟᱹᱨᱛᱤ ᱯᱩᱨᱤ ᱠᱷᱚᱱ ᱥᱚᱨᱚᱜᱽᱯᱩᱨᱤ ᱛᱮ ᱨᱟᱠᱟᱵ ᱠᱚ ᱨᱮᱭᱟᱜ ᱠᱟᱛᱷᱟ ᱨᱮ ᱴᱷᱟᱹᱠᱩᱨ ᱴᱷᱟᱹᱠᱨᱟᱹᱱᱟᱜ ᱛᱤᱭ ᱥᱟᱵ ᱜᱚᱫ ᱠᱮᱫᱟ᱾ ᱢᱮᱛᱟᱫᱮᱭᱟᱭ, ᱮ ᱴᱷᱟᱹᱠᱩᱨ, ᱢᱟᱹᱱᱢᱤ ᱪᱮᱛᱟᱱ ᱩᱱᱟᱹᱜ ᱟᱞᱚᱢ ᱨᱟᱸᱜᱟᱜᱼᱟ᱾ ᱱᱤᱛᱚᱜ ᱜᱟᱹᱭ ᱰᱟᱝᱨᱤ ᱠᱟᱰᱟᱢ ᱨᱟᱠᱟᱵ ᱞᱮᱠᱚ ᱠᱷᱟᱱ ᱢᱟᱹᱱᱢᱤ ᱟᱹᱥᱩᱞᱚᱜ ᱟᱠᱚ ᱪᱤᱠᱟᱹᱛᱮ? ᱦᱟᱯᱮ, ᱞᱤᱴᱟᱹᱧ ᱦᱚᱦᱚᱣᱟᱭ ᱠᱟᱱᱟ᱾ ᱟᱹᱞᱤᱧ ᱞᱤᱴᱟᱹ ᱛᱟᱹᱞᱤᱧ ᱮᱸᱜᱟ ᱦᱚᱱ ᱢᱟᱹᱱᱢᱤ ᱞᱤᱧ ᱵᱩᱡᱷᱟᱹᱣᱮᱫ ᱠᱚᱣᱟ, ᱡᱟᱛᱮ ᱱᱩᱠᱩ ᱡᱚᱛᱚᱱ ᱡᱚᱜᱟᱣ ᱨᱮᱠᱚ ᱫᱚᱦᱚ ᱠᱚ᱾ ᱟᱞᱚᱢ ᱨᱟᱸᱜᱟᱜᱼᱟ᱾ ᱟᱨ ᱞᱤᱴᱟᱹ ᱦᱚᱸ ᱢᱟᱹᱱᱢᱤ ᱥᱟᱶ ᱥᱚᱞᱚᱜᱚᱛᱚ ᱛᱟᱦᱮᱸ ᱠᱟᱛᱮ ᱪᱮᱫ ᱠᱚᱪᱚᱭ ᱪᱤᱠᱟᱹᱭᱮᱫᱟ᱾ ᱴᱷᱟᱹᱠᱩᱨᱮ ᱢᱮᱱ ᱠᱮᱫᱟ, ᱛᱟᱹᱭ ᱜᱮ ᱢᱟ, ᱞᱤᱴᱟᱹ ᱛᱟᱵᱮᱱ ᱢᱟᱹᱱᱢᱤ ᱫᱷᱚᱨᱚᱢ ᱦᱚᱨᱛᱮ ᱟᱹᱜᱩ ᱠᱚᱵᱮᱱ᱾ ᱤᱧᱤᱧ ᱧᱮᱞ ᱢᱟ ᱢᱟᱹᱱᱢᱤ ᱰᱟᱝᱨᱤ ᱠᱟᱰᱟ ᱠᱚ ᱥᱮᱵᱚᱠᱮᱫ ᱠᱚᱣᱟ᱾ ᱠᱷᱟᱱ ᱟᱨᱦᱚᱸ ᱴᱷᱟᱹᱠᱨᱟᱹᱱ ᱡᱟᱦᱮᱨ ᱵᱩᱰᱷᱤᱛᱮ ᱞᱤᱴᱟᱹ ᱫᱷᱟᱹᱨᱛᱤᱯᱩᱨᱤ ᱠᱷᱚᱱ ᱥᱚᱨᱚᱜᱽᱯᱩᱨᱤ ᱛᱮ ᱦᱚᱦᱚ ᱟᱹᱜᱩ ᱦᱚᱪᱚ ᱠᱮᱫᱮᱭᱟ᱾ ᱞᱤᱴᱟᱹ ᱴᱷᱟᱹᱠᱨᱟᱹᱱ ᱴᱷᱮᱱ ᱦᱮᱡ ᱠᱟᱛᱮ ᱢᱮᱱ ᱠᱮᱫᱟᱭ, ᱦᱮᱸ ᱭᱩ, ᱤᱧᱮᱢ ᱛᱚᱞᱟᱥ ᱟᱠᱟᱫᱤᱧᱟ? ᱴᱷᱟᱹᱠᱨᱟᱹᱱᱮ ᱢᱮᱱ ᱠᱮᱫᱟᱭ, ᱦᱳᱭ ᱵᱟᱹᱵᱩ ᱞᱤᱴᱟᱹ, ᱛᱚᱞᱟᱥ ᱟᱠᱟᱫ ᱢᱤᱭᱟᱹᱧ᱾ ᱦᱮᱸᱫᱟ ᱞᱤᱴᱟᱹ, ᱟᱢ ᱫᱚ ᱫᱷᱟᱹᱨᱛᱤ ᱨᱮ ᱢᱟᱹᱱᱢᱤ ᱥᱟᱶ ᱛᱟᱦᱮᱸ ᱠᱟᱛᱮ ᱪᱮᱫ ᱫᱚᱢ ᱪᱤᱠᱟᱹᱭᱮᱫᱟ? ᱢᱟᱹᱱᱢᱤ ᱢᱟ ᱴᱷᱟᱹᱠᱩᱨᱟᱜ ᱠᱟᱛᱷᱟ ᱠᱚ ᱛᱟᱞᱚᱢ ᱯᱟᱨᱚᱢ ᱠᱮᱫ ᱫᱚ᱾ ᱜᱟᱹᱭ ᱰᱟᱝᱨᱤ ᱠᱟᱰᱟ ᱠᱚ ᱚᱱᱦᱮᱞᱟ ᱠᱮᱫ ᱠᱚᱫᱚ᱾ ᱜᱟᱹᱭ ᱰᱟᱝᱨᱤ ᱠᱚᱢᱟ ᱴᱷᱟᱹᱠᱩᱨ ᱴᱷᱮᱱ ᱠᱚ ᱞᱟᱹᱞᱤᱥ ᱠᱮᱫ᱾ ᱴᱷᱟᱹᱠᱩᱨ ᱫᱚ ᱩᱱᱠᱩ ᱨᱟᱠᱟᱵ ᱠᱚ ᱨᱮᱭᱟᱜ ᱠᱟᱛᱷᱟᱭ ᱴᱷᱟᱲᱚ ᱜᱚᱴᱟᱭᱮᱫ ᱫᱚ᱾ ᱛᱟᱦᱞᱮ ᱢᱟᱹᱱᱢᱤ ᱪᱤᱠᱟᱹ ᱛᱮᱠᱚ ᱟᱹᱥᱩᱞᱚᱜᱼᱟ? ᱛᱟᱦᱞᱮ ᱪᱮᱫ ᱦᱩᱭᱩᱜᱼᱟ ᱟᱭᱳ? ᱤᱧ ᱛᱚ ᱢᱟᱹᱱᱢᱤ ᱥᱟᱶᱛᱮᱧ ᱜᱟᱛᱮ ᱢᱤᱫ ᱟᱠᱟᱱ ᱠᱷᱟᱹᱛᱤᱨ ᱤᱧᱟᱹᱜ ᱠᱟᱛᱷᱟ ᱦᱚᱸ ᱵᱟᱝ ᱠᱚ ᱵᱟᱛᱟᱣ ᱮᱫᱟ᱾ ᱪᱮᱫ ᱦᱩᱭᱩᱜᱼᱟ ᱟᱭᱳ? ᱪᱮᱫ ᱤᱧ ᱪᱤᱠᱟᱹᱭᱟ? ᱟᱸᱡᱚᱢ ᱢᱮ ᱞᱤᱴᱟᱹ, ᱤᱧ ᱴᱷᱟᱹᱠᱩᱨᱟᱜ ᱛᱤ ᱥᱟᱵ ᱠᱟᱛᱮ ᱨᱟᱹᱜᱤᱧ ᱞᱟᱲᱮᱡ ᱟᱠᱟᱫ ᱛᱟᱭᱟ᱾ ᱤᱧ ᱴᱷᱟᱹᱠᱩᱨ ᱠᱟᱛᱷᱟᱧ ᱮᱢ ᱟᱠᱟᱣᱫᱮᱭᱟ ᱡᱮ ᱟᱹᱞᱤᱧ ᱞᱤᱴᱟᱹ ᱛᱟᱹᱞᱤᱧ ᱢᱟᱹᱱᱢᱤ ᱫᱷᱚᱨᱚᱢ ᱦᱚᱨ ᱨᱮ ᱟᱹᱜᱩ ᱠᱟᱛᱮ ᱜᱟᱹᱭ ᱰᱟᱝᱨᱤ ᱞᱤᱧ ᱥᱮᱵᱚᱠ ᱦᱚᱪᱚ ᱠᱚᱣᱟ᱾ ᱛᱚ ᱟᱢ ᱫᱚ ᱢᱟᱹᱱᱢᱤ ᱛᱟᱞᱟᱨᱮ ᱥᱮᱱᱚᱜ ᱢᱮ, ᱴᱷᱟᱹᱠᱩᱨᱟᱜ ᱮᱫᱽᱨᱮ ᱨᱮᱭᱟᱜ ᱠᱟᱛᱷᱟ ᱢᱟᱹᱱᱢᱤ ᱞᱟᱹᱭ ᱟᱠᱚ ᱢᱮ᱾ ᱵᱚᱸᱜᱟ ᱵᱩᱨᱩ ᱞᱮᱠᱟᱜᱮ ᱜᱟᱹᱭ ᱰᱟᱝᱨᱤ ᱠᱚ ᱥᱮᱵᱚᱠ ᱠᱚᱢᱟ᱾ ᱥᱚᱨᱦᱟᱭ ᱵᱚᱸᱜᱟ ᱨᱮᱭᱟᱜ ᱟᱢᱵᱟᱵᱟᱹᱥᱭᱟᱹ ᱨᱮ ᱥᱮᱛᱟᱜ ᱨᱮ ᱜᱟᱹᱭ ᱰᱟᱝᱨᱤ ᱠᱟᱰᱟᱣᱟᱜ ᱜᱚᱴ ᱴᱟᱺᱰᱤ ᱨᱮ ᱵᱚᱸᱜᱟ ᱵᱩᱨᱩᱭ ᱢᱟᱠᱚ᱾ ᱜᱟᱹᱭ ᱰᱟᱝᱨᱤ ᱠᱟᱰᱟ ᱵᱷᱟᱜᱮ ᱴᱷᱤᱠ ᱠᱚ ᱡᱚᱢ ᱵᱤ ᱦᱚᱪᱚ ᱠᱚᱢᱟ᱾ ᱟᱹᱭᱩᱵ ᱵᱮᱲᱟ ᱜᱟᱹᱭ ᱰᱟᱝᱨᱤ ᱫᱷᱩᱵᱤ ᱫᱷᱟᱹᱱᱤ ᱫᱟᱣᱦᱮᱸᱭᱟᱛᱮ ᱦᱟᱴᱟᱜ ᱛᱮᱠᱚ ᱪᱩᱢᱟᱹᱲᱟ ᱠᱚᱢᱟ ᱟᱨ ᱢᱟᱹᱡᱷᱤ ᱦᱟᱲᱟᱢ ᱥᱟᱵ ᱠᱟᱛᱮ ᱚᱱᱟ ᱟᱢᱵᱟᱵᱟᱹᱥᱭᱟᱹ ᱧᱤᱫᱟᱹ ᱢᱤᱫ ᱧᱤᱫᱟᱹ ᱜᱟᱹᱭ ᱠᱟᱰᱟ ᱠᱚ ᱡᱟᱜᱟᱣ ᱦᱚᱪᱚ ᱠᱚᱢᱟ᱾ ᱮᱱᱦᱤᱞᱳᱜ ᱢᱤᱫ ᱧᱤᱫᱟᱹ ᱰᱟᱝᱨᱤ ᱠᱟᱰᱟ ᱠᱚ ᱡᱚᱢ ᱦᱚᱪᱚ ᱠᱟᱛᱮ ᱟᱨ ᱠᱚ ᱫᱷᱩᱵᱤ ᱫᱷᱟᱹᱱᱤ ᱟᱠᱚ ᱢᱟ᱾ ᱟᱢᱵᱟᱵᱟᱹᱥᱭᱟᱹ ᱧᱤᱫᱟᱹ ᱥᱚᱨᱚᱜᱽᱯᱩᱨᱤ ᱠᱷᱚᱱ ᱴᱷᱟᱹᱠᱩᱨ ᱛᱟᱹᱞᱤᱧ ᱜᱟᱹᱭ ᱰᱟᱝᱨᱤ ᱠᱟᱰᱟᱣᱟᱜ ᱦᱟᱞᱚᱛ ᱧᱮᱞ ᱞᱤᱧ ᱥᱮᱱᱚᱜᱼᱟ᱾ ᱮᱱᱠᱷᱟᱱ ᱴᱷᱟᱹᱠᱩᱨᱮ ᱠᱩᱥᱤ ᱞᱮᱱᱠᱷᱟᱱ ᱩᱱᱠᱩ ᱵᱟᱭ ᱨᱟᱠᱟᱵ ᱠᱚᱣᱟ᱾ ᱞᱤᱴᱟᱹᱭ ᱢᱮᱱ ᱠᱮᱫᱟ, ᱛᱟᱭ ᱜᱮ ᱦᱩᱭᱩᱜ ᱟᱭᱳ᱾ ᱤᱧ ᱢᱟᱹᱱᱢᱤ ᱚᱱᱠᱟ ᱜᱤᱧ ᱢᱮᱛᱟ ᱠᱚ ᱠᱟᱱᱟ᱾ ᱟᱨᱦᱚᱸ ᱴᱷᱟᱹᱠᱨᱟᱹᱱ ᱞᱤᱴᱟᱹᱭ ᱢᱮᱛᱟ ᱫᱮᱭᱟ, ᱱᱟᱭᱠᱮ ᱜᱚᱴ ᱴᱟᱺᱰᱤ ᱠᱷᱚᱱ ᱦᱟᱴᱟᱜ ᱛᱮ ᱵᱷᱩᱨᱟᱹᱜ ᱠᱟᱛᱮ ᱟᱛᱳ ᱛᱮ ᱥᱚᱨᱦᱟᱭᱮ ᱟᱫᱮᱨ ᱟᱹᱜᱩᱭᱮ ᱢᱟ᱾ ᱟᱨ ᱢᱟᱹᱡᱷᱤ, ᱜᱟᱸᱛᱟᱠ ᱨᱮᱱ ᱢᱟᱹᱱᱢᱤ ᱦᱚᱯᱚᱱ ᱮᱨᱟ, ᱡᱟᱶᱟᱭ ᱜᱚᱢᱠᱮ, ᱢᱤᱥᱨᱟ, ᱢᱤᱥᱨᱟ ᱡᱟᱶᱟᱭ, ᱱᱮᱣᱛᱟ ᱵᱟᱨᱛᱮ ᱠᱟᱛᱮ ᱚᱲᱟᱜ ᱨᱮᱱ ᱠᱷᱚᱸᱰ ᱵᱚᱸᱜᱟ ᱵᱩᱨᱩ ᱠᱚ ᱯᱮᱨᱮᱡ ᱠᱚᱢᱟ᱾ ᱟᱛᱳ ᱨᱮ ᱜᱟᱹᱭ ᱰᱟᱹᱝᱨᱤ ᱥᱮᱵᱚᱠ ᱥᱟᱶᱛᱮ ᱮᱱᱮᱡ ᱥᱮᱨᱮᱧ ᱛᱮ ᱟᱛᱳ ᱠᱩᱞᱦᱤ ᱠᱚ ᱟᱸᱫᱳᱲ ᱢᱟ᱾ ᱮᱱᱠᱷᱟᱱ ᱴᱷᱟᱹᱠᱩᱨᱮ ᱛᱤᱨᱯᱤᱛᱚᱜᱼᱟ᱾ ᱪᱮᱫᱟᱜ ᱵᱟᱝᱢᱟ ᱦᱚᱯᱚᱱ ᱮᱨᱟ ᱡᱟᱶᱟᱭ ᱜᱚᱢᱠᱮ ᱢᱤᱥᱨᱟ ᱡᱟᱶᱟᱭ ᱵᱷᱟᱵᱽ ᱨᱮ ᱟᱹᱞᱤᱧᱟᱜ ᱩᱢᱩᱞ ᱦᱮᱱᱟᱜᱼᱟ᱾ ᱫᱷᱟᱹᱨᱛᱤ ᱨᱮ ᱠᱩᱲᱤ ᱜᱤᱫᱽᱨᱟᱹ ᱥᱮ ᱦᱚᱯᱚᱱ ᱮᱨᱟ ᱨᱩᱯ ᱛᱮ ᱤᱧ ᱴᱷᱟᱹᱠᱨᱟᱹᱱ ᱦᱤᱱᱟᱹᱧᱟ ᱟᱨ ᱠᱚᱲᱟ ᱜᱤᱫᱽᱨᱟᱹ ᱥᱮ ᱡᱟᱶᱟᱭ ᱨᱩᱯ ᱨᱮ ᱴᱷᱟᱹᱠᱩᱨ ᱦᱮᱱᱟᱭᱟ᱾ ᱦᱚᱯᱚᱱ ᱮᱨᱟ ᱢᱤᱥᱨᱟ ᱨᱩᱯᱤ ᱤᱧ ᱥᱟᱶᱛᱮ ᱡᱟᱶᱟᱭ ᱨᱩᱯᱤ ᱴᱷᱟᱹᱠᱩᱨᱮ ᱱᱮᱣᱛᱟᱜᱼᱟ, ᱚᱱᱟᱨᱮ ᱴᱷᱟᱹᱠᱩᱨᱮ ᱛᱤᱨᱯᱤᱛᱚᱜᱼᱟ᱾ ᱫᱷᱟᱹᱨᱛᱤ ᱯᱩᱨᱤ ᱜᱟᱹᱭ ᱰᱟᱹᱝᱨᱤ ᱠᱚ ᱵᱚᱨᱠᱮᱛ ᱞᱮᱱᱠᱷᱟᱱ ᱜᱮ ᱢᱟᱹᱱᱢᱤ ᱥᱳᱥ ᱥᱟᱦᱟᱨ ᱠᱚ ᱧᱟᱢᱟ᱾ ᱛᱟᱹᱭ ᱜᱮ ᱦᱩᱭᱩᱜᱼᱟ ᱟᱭᱳ, ᱟᱢᱟᱜ ᱠᱟᱛᱷᱟ ᱞᱮᱠᱟᱜᱤᱧ ᱠᱟᱹᱢᱤᱭᱟ, ᱢᱮᱱ ᱠᱟᱛᱮ ᱞᱤᱴᱟᱹ ᱢᱟᱹᱱᱢᱤ ᱛᱟᱞᱟᱨᱮ ᱚᱱᱟ ᱠᱟᱛᱷᱟᱭ ᱜᱮᱢᱮᱨ ᱤᱫᱤ ᱠᱮᱫᱟ᱾ ᱫᱷᱟᱹᱨᱛᱤ ᱨᱮ ᱥᱚᱨᱦᱟᱭ ᱪᱚᱞᱮᱱᱟ ᱟᱢᱵᱟᱵᱟᱹᱥᱭᱟᱹ ᱞᱟᱦᱟ ᱦᱤᱞᱳᱜ᱾ ᱞᱤᱴᱟᱹ ᱜᱚᱸᱥᱟᱭᱟᱜ ᱠᱟᱛᱷᱟ ᱞᱮᱠᱟᱛᱮ ᱢᱟᱹᱱᱢᱤ ᱠᱚ ᱩᱢ ᱱᱟᱲᱠᱟ ᱯᱷᱟᱨᱪᱟᱭᱮᱱᱟ᱾ ᱥᱚᱨᱦᱟᱭ ᱵᱚᱸᱜᱟ ᱟᱢᱵᱟᱵᱟᱹᱥᱭᱟᱹ ᱦᱤᱞᱳᱜ ᱞᱤᱴᱟᱹᱣᱟᱜ ᱩᱫᱩᱜ ᱥᱮᱬᱟ ᱞᱮᱠᱟᱛᱮ ᱢᱟᱹᱱᱢᱤ ᱜᱟᱹᱭ ᱰᱟᱹᱝᱨᱤᱭᱟᱜ ᱜᱚᱴ ᱴᱟᱺᱰᱤ ᱨᱮ ᱜᱚᱴ ᱥᱤᱢ ᱵᱚᱸᱜᱟ ᱧᱩᱛᱩᱢ ᱛᱮᱠᱚ ᱵᱚᱸᱜᱟ ᱵᱩᱨᱩ ᱠᱮᱫᱟ᱾ ᱜᱚᱴ ᱴᱟᱺᱰᱤ ᱨᱮ ᱢᱤᱫᱴᱟᱝ ᱥᱤᱢ ᱵᱤᱞᱤ ᱢᱮᱱᱮ ᱥᱟᱹᱜᱩᱱ ᱴᱷᱤᱞᱤ ᱠᱚ ᱫᱚᱲᱚᱢ ᱠᱮᱫᱟ, ᱪᱮᱫᱟᱜ ᱥᱮ ᱵᱤᱞᱤ ᱠᱷᱚᱱ ᱜᱮ ᱢᱟᱹᱱᱢᱤ ᱨᱮᱱ ᱯᱟᱹᱭᱞᱟᱹ ᱦᱚᱯᱚᱱ ᱯᱤᱞᱪᱩ ᱦᱟᱲᱟᱢ ᱯᱤᱞᱪᱩ ᱵᱩᱰᱷᱤ ᱠᱤᱱ ᱡᱟᱱᱟᱢ ᱞᱮᱱᱟ᱾ ᱚᱱᱟ ᱞᱟᱛᱟᱨ ᱨᱮ ᱠᱚᱸᱭᱮ ᱠᱷᱚᱱ ᱮᱛᱚᱢ ᱥᱮᱫ ᱯᱟᱱᱛᱮ ᱛᱮ ᱯᱟᱹᱭᱞᱟᱹ ᱢᱟᱨᱟᱝ ᱵᱩᱨᱩ ᱧᱩᱛᱩᱢ ᱛᱮ, ᱚᱱᱟ ᱛᱟᱭᱚᱢ ᱡᱟᱦᱮᱨ ᱮᱨᱟ ᱧᱩᱛᱩᱢ ᱛᱮ, ᱚᱱᱟ ᱛᱟᱭᱚᱢ ᱛᱮ ᱫᱷᱚᱨᱚᱢ ᱟᱨ ᱢᱚᱬᱮ ᱠᱚ ᱛᱩᱨᱩᱭ ᱠᱚ ᱧᱩᱛᱩᱢ ᱛᱮ ᱟᱫᱽᱣᱟ ᱪᱟᱣᱞᱮ ᱨᱮᱱᱟᱜ ᱜᱩᱞᱟᱹᱴ ᱠᱷᱚᱸᱰ ᱛᱮᱭᱟᱨ ᱠᱟᱛᱮ ᱱᱟᱭᱠᱮ ᱥᱤᱢ ᱮ ᱟᱹᱛᱤᱧ ᱠᱮᱫ ᱠᱚᱣᱟ᱾ ᱱᱟᱭᱠᱮᱭ ᱵᱚᱸᱜᱟ ᱠᱮᱫᱟ᱾ ᱢᱟᱹᱡᱷᱤ ᱦᱟᱲᱟᱢ ᱥᱟᱶᱛᱮ ᱢᱚᱬᱮ ᱦᱚᱲ ᱠᱚ ᱵᱟᱸᱠᱷᱮᱲ ᱠᱮᱫᱟ, ᱡᱚᱦᱟᱨ ᱜᱚᱸᱥᱟᱭ ᱢᱟᱨᱟᱝ ᱵᱩᱨᱩ, ᱱᱚᱜᱼᱚᱭ ᱜᱚᱸᱰ ᱵᱚᱸᱜᱟ ᱧᱩᱛᱩᱢ ᱛᱮ ᱵᱟᱞᱮ ᱥᱤᱢ ᱵᱟᱞᱮ ᱵᱩᱥᱟᱹᱜ ᱫᱟᱲᱮ ᱞᱮ ᱮᱢᱟᱢ ᱠᱟᱱ ᱪᱟᱞᱟᱢ ᱠᱟᱱ, ᱱᱚᱣᱟ ᱜᱮ ᱥᱩᱠ ᱛᱮ ᱥᱟᱶᱟᱨ ᱛᱮ ᱟᱛᱟᱝ ᱠᱟᱜ ᱛᱮᱞᱟ ᱠᱟᱜ ᱟᱢ ᱜᱚᱸᱥᱟᱭ᱾ ᱫᱮ ᱜᱚᱸᱥᱟᱭ, ᱰᱟᱝᱨᱟ ᱠᱚ, ᱠᱟᱰᱟ ᱠᱚ, ᱜᱟᱹᱭ ᱠᱚ, ᱵᱤᱛᱠᱤᱞ ᱠᱚ, ᱢᱤᱦᱩ ᱠᱚ ᱱᱟᱭᱛᱮ ᱱᱟᱯᱟᱭ ᱛᱮᱢ ᱫᱚᱦᱚ ᱠᱟᱠᱚᱣᱟ ᱜᱚᱸᱥᱟᱭ᱾ ᱜᱚᱴ ᱨᱮ ᱨᱳᱜᱽ ᱵᱤᱦᱤᱱ ᱠᱚ ᱟᱞᱚᱢ ᱥᱤᱨᱡᱟᱹᱣ ᱵᱤᱨᱡᱟᱹᱣ ᱦᱚᱪᱚᱣᱟᱜᱼᱟ ᱜᱚᱸᱥᱟᱭ᱾ ᱥᱤᱧ ᱵᱤᱨ ᱢᱟᱱ ᱵᱤᱨ ᱨᱮ ᱱᱩᱠᱩ ᱡᱤᱱᱤᱥ ᱡᱚᱲᱟ ᱠᱚ ᱟᱹᱛᱤᱧᱟ, ᱟᱹᱭᱩᱨ ᱟᱹᱜᱩ ᱥᱚᱛᱚ ᱟᱹᱜᱩ ᱠᱟᱠᱚᱣᱟᱢ ᱜᱚᱸᱥᱟᱭ᱾ ᱱᱩᱠᱩᱣᱟᱜ ᱵᱟᱹᱲ ᱵᱚᱨᱠᱮᱛ ᱛᱮ ᱟᱞᱮᱭᱟᱜ ᱥᱳᱥ ᱥᱟᱦᱟᱨ ᱦᱩᱭᱩᱜ ᱢᱟ ᱜᱚᱸᱥᱟᱭ᱾ ᱱᱚᱜᱼᱚᱭ ᱜᱚᱴ ᱴᱟᱺᱰᱤ ᱠᱷᱚᱱ ᱱᱟᱭᱠᱮ ᱦᱟᱴᱟᱜ ᱛᱮ ᱟᱛᱳ ᱛᱮ ᱥᱚᱨᱦᱟᱭ ᱞᱮ ᱵᱷᱩᱨᱟᱹᱜ ᱤᱫᱤᱭᱮ ᱠᱟᱱᱟ᱾ ᱵᱚᱸᱜᱟ ᱟᱞᱮ, ᱵᱩᱨᱩᱜ ᱟᱞᱮ, ᱡᱚᱢ ᱟᱞᱮ, ᱧᱩᱭᱟᱞᱮ ᱢᱚᱬᱮ ᱥᱤᱧ ᱢᱚᱬᱮ ᱧᱤᱫᱟᱹ᱾ ᱮᱱᱮᱡ ᱟᱞᱮ, ᱥᱮᱨᱮᱧ ᱟᱞᱮ, ᱥᱟᱨ ᱟᱜ ᱟᱢ ᱥᱟᱹᱜᱩᱱ ᱟᱜ ᱟᱢ ᱜᱚᱸᱥᱟᱭ᱾ ᱦᱚᱯᱚᱱ ᱮᱨᱟ ᱢᱤᱥᱨᱟ ᱡᱟᱶᱟᱭ, ᱡᱟᱶᱟᱭ ᱜᱚᱢᱠᱮ ᱞᱮ ᱱᱮᱣᱛᱟ ᱵᱟᱨᱛᱮ ᱟᱠᱟᱫ ᱠᱚᱣᱟ᱾ ᱦᱮᱸᱥᱮᱡ ᱥᱮᱠᱮᱡ ᱮᱢ ᱫᱚᱦᱚ ᱠᱚᱣᱟ ᱜᱚᱸᱥᱟᱭ᱾ ᱱᱟᱭ ᱵᱟᱲᱮ ᱱᱟᱯᱟᱭ ᱵᱟᱲᱮ ᱜᱚᱸᱥᱟᱭ, ᱡᱚᱦᱟᱨ ᱜᱚᱸᱥᱟᱭ᱾ ᱱᱚᱜᱼᱚᱭ ᱱᱚᱝᱠᱟ ᱡᱟᱦᱮᱨ ᱮᱨᱟ ᱫᱷᱚᱨᱚᱢ ᱢᱚᱬᱮ ᱠᱚ ᱛᱩᱨᱩᱭ ᱠᱚ ᱡᱷᱚᱛᱚ ᱵᱚᱸᱜᱟ ᱵᱟᱸᱠᱷᱮᱲ ᱛᱟᱞᱟᱛᱮ ᱜᱚᱴ ᱴᱟᱺᱰᱤ ᱨᱮ ᱵᱚᱸᱜᱟ ᱵᱩᱨᱩ ᱠᱟᱛᱮ ᱱᱟᱭᱠᱮ ᱦᱟᱴᱟᱜ ᱛᱮ ᱥᱚᱨᱦᱟᱭ ᱟᱛᱳ ᱛᱟᱞᱟ ᱠᱚ ᱵᱷᱩᱨᱟᱹ ᱤᱫᱤ ᱠᱮᱫᱮᱭᱟ᱾ ᱱᱟᱭᱠᱮ ᱪᱷᱟᱴᱠᱟ ᱨᱮ ᱱᱟᱭᱠᱮ ᱡᱟᱸᱜᱟ ᱫᱟᱜ ᱠᱟᱛᱮ ᱟᱛᱳ ᱨᱮ ᱥᱚᱨᱦᱟᱭ ᱠᱚ ᱟᱫᱮᱨ ᱠᱮᱫᱮᱭᱟ᱾ ᱜᱚᱴ ᱴᱟᱺᱰᱤ ᱠᱷᱚᱱ ᱱᱟᱭᱠᱮ ᱦᱟᱴᱟᱜ ᱛᱮ ᱥᱚᱨᱦᱟᱭ ᱟᱛᱳ ᱛᱮ ᱟᱫᱮᱨ ᱤᱫᱤ ᱵᱮᱛᱟᱨ ᱛᱮ ᱱᱚᱝᱠᱟ ᱥᱚᱨᱦᱟᱭ ᱠᱚ ᱥᱮᱨᱮᱧ ᱟᱠᱟᱫᱟ᱾ ᱛᱮᱦᱮᱧ ᱫᱚ ᱱᱟᱦᱟ ᱫᱟᱹᱭ, ᱱᱟ ᱱᱟᱭᱠᱮ ᱫᱚ ᱱᱟ ᱫᱟᱹᱭ᱾ ᱛᱮᱦᱮᱧ ᱫᱚ ᱱᱟ ᱫᱟᱹᱭ, ᱱᱟ ᱱᱟᱭᱠᱮ ᱫᱚ ᱱᱟ ᱫᱟᱹᱭ᱾ ᱦᱟᱹᱛᱤ ᱞᱮᱠᱟᱱ ᱥᱚᱨᱦᱟᱭ ᱫᱟᱹᱭ ᱱᱟ ᱮᱣᱮᱨ ᱟᱫᱮᱨ ᱠᱮᱫ᱾ ᱱᱟᱭᱠᱮ ᱫᱚ ᱱᱟ ᱫᱟᱹᱭ, ᱦᱟᱹᱛᱤ ᱞᱮᱠᱟᱱ ᱥᱚᱨᱦᱟᱭ ᱫᱟᱹᱭ ᱱᱟ ᱮᱣᱮᱨ ᱟᱫᱮᱨ ᱠᱮᱫ᱾ ᱮᱛᱚᱢ ᱛᱤᱨᱮ ᱞᱚᱴᱟ ᱫᱟᱜ, ᱠᱚᱸᱭᱮ ᱛᱤᱨᱮ ᱦᱟᱴᱟᱜ ᱛᱟᱭ᱾ ᱮᱛᱚᱢ ᱛᱤᱨᱮ ᱞᱚᱴᱟ ᱫᱟᱜ, ᱠᱚᱸᱭᱮ ᱛᱤᱨᱮ ᱦᱟᱴᱟᱜ ᱛᱟᱭ᱾ ᱦᱟᱹᱛᱤ ᱞᱮᱠᱟᱱ ᱥᱚᱨᱦᱟᱭ ᱫᱟᱹᱭ ᱱᱟ ᱮᱣᱮᱨ ᱟᱫᱮᱨ ᱠᱮᱫ᱾ ᱠᱚᱸᱭᱮ ᱛᱤᱨᱮ ᱦᱟᱴᱟᱜ ᱛᱟᱭ, ᱦᱟᱹᱛᱤ ᱞᱮᱠᱟᱱ ᱥᱚᱨᱦᱟᱭ ᱫᱟᱹᱭ ᱱᱟ ᱮᱣᱮᱨ ᱟᱫᱮᱨ ᱠᱮᱫ᱾ ᱜᱚᱴ ᱴᱟᱺᱰᱤ ᱨᱮ ᱡᱟᱦᱟᱸ ᱴᱷᱮᱱ ᱜᱚᱴ ᱠᱚ ᱵᱚᱸᱜᱟ ᱞᱮᱫ, ᱚᱱᱟ ᱪᱮᱛᱟᱱ ᱛᱮ ᱜᱟᱹᱭ ᱠᱚ ᱞᱟᱜᱟ ᱯᱟᱨᱚᱢ ᱠᱮᱫ ᱠᱚᱣᱟ᱾ ᱢᱮᱱᱮ ᱜᱚᱴ ᱴᱟᱺᱰᱤ ᱨᱮᱱᱟᱜ ᱵᱚᱸᱜᱟ ᱴᱷᱟᱶ ᱜᱟᱹᱭ ᱰᱟᱝᱨᱤ ᱛᱮᱠᱚ ᱢᱟᱸᱰᱟ ᱦᱚᱪᱚ ᱠᱮᱫᱟ᱾ ᱜᱚᱴ ᱴᱟᱺᱰᱤ ᱨᱮ ᱫᱚᱲᱚᱢ ᱟᱠᱟᱱ ᱥᱤᱢ ᱵᱤᱞᱤ ᱡᱟᱦᱟᱸᱭ ᱜᱟᱹᱭᱮ ᱞᱮᱵᱮᱫ ᱠᱮᱫᱟ, ᱩᱱᱤᱜᱮ ᱠᱟᱹᱯᱤᱞ ᱜᱟᱹᱭ ᱫᱚ᱾ ᱩᱱᱤ ᱜᱟᱹᱭ ᱡᱟᱦᱟᱸᱭ ᱨᱮᱱ ᱠᱟᱱᱟᱭ, ᱩᱱᱤ ᱜᱟᱹᱞᱤᱢ ᱟᱛᱳ ᱦᱚᱲᱮ ᱡᱚᱢ ᱧᱩ ᱦᱚᱪᱚ ᱠᱮᱫ ᱠᱚᱣᱟ᱾ ᱥᱚᱨᱦᱟᱭ ᱫᱚ ᱦᱟᱹᱛᱤ ᱥᱟᱶ ᱠᱚ ᱛᱩᱞᱩᱡ ᱟᱠᱟᱫᱮᱭᱟ᱾ ᱱᱟᱭᱠᱮ ᱡᱟᱸᱜᱟ ᱟᱹᱨᱩᱵ ᱠᱟᱛᱮ ᱱᱩᱭ ᱥᱚᱦᱨᱟᱭ ᱟᱫᱮᱨ ᱨᱮ ᱱᱚᱝᱠᱟ ᱥᱚᱨᱦᱟᱭ ᱠᱚ ᱥᱮᱨᱮᱧ ᱟᱠᱟᱫᱟ᱾ ᱠᱩᱞᱦᱤ ᱠᱩᱞᱦᱤ ᱛᱟᱞᱟᱛᱮ, ᱟᱞᱮ ᱠᱩᱞᱦᱤ ᱛᱟᱞᱟᱛᱮ, ᱠᱩᱞᱦᱤ ᱠᱩᱞᱦᱤ ᱛᱟᱞᱟᱛᱮ, ᱱᱟᱞᱮ ᱠᱩᱞᱦᱤ ᱛᱟᱞᱟᱛᱮ, ᱦᱟᱹᱛᱤ ᱞᱮᱠᱟᱱ ᱥᱚᱨᱦᱟᱭ ᱫᱟᱹᱭᱱᱟᱭ ᱫᱟᱨᱟᱭ ᱠᱟᱱ ᱫᱚ᱾ ᱟᱞᱮ ᱠᱩᱞᱦᱤ ᱛᱟᱞᱟᱛᱮ, ᱦᱟᱹᱛᱤ ᱞᱮᱠᱟᱱ ᱥᱚᱨᱦᱟᱭ ᱫᱟᱹᱭᱱᱟᱭ ᱫᱟᱨᱟᱭ ᱠᱟᱱ ᱫᱚ᱾ ᱫᱮᱱᱟ ᱫᱟᱹᱭᱱᱟ ᱡᱟᱹᱲᱤ ᱡᱚᱛᱟ, ᱫᱮᱱᱟ ᱫᱟᱹᱭᱱᱟ ᱥᱤᱞᱤ ᱵᱟᱵᱮᱨ, ᱫᱮᱱᱟ ᱫᱟᱹᱭᱱᱟ ᱡᱟᱹᱲᱤ ᱡᱚᱛᱟ, ᱫᱮᱱᱟ ᱫᱟᱹᱭᱱᱟ ᱥᱤᱞᱤ ᱵᱟᱵᱮᱨ, ᱦᱟᱹᱛᱤ ᱞᱮᱠᱟᱱ ᱥᱚᱨᱦᱟᱭ ᱫᱟᱹᱭᱞᱟᱝ ᱛᱚᱞ ᱫᱚᱦᱚᱭᱮ᱾ ᱫᱮᱱᱟ ᱫᱟᱹᱭᱱᱟ ᱥᱤᱞᱤ ᱵᱟᱵᱮᱨ, ᱦᱟᱹᱛᱤ ᱞᱮᱠᱟᱱ ᱥᱚᱨᱦᱟᱭ ᱫᱟᱹᱭᱞᱟᱝ ᱛᱚᱞ ᱫᱚᱦᱚᱭᱮ᱾ ᱮᱱᱦᱤᱞᱳᱜ ᱜᱟᱹᱭ ᱰᱟᱝᱨᱟ ᱠᱟᱰᱟ ᱵᱤᱛᱠᱤᱞ ᱟᱹᱰᱤ ᱱᱟᱯᱟᱭ ᱞᱮᱠᱟ ᱠᱚ ᱟᱹᱨᱩᱵ ᱯᱷᱟᱨᱪᱟ ᱠᱮᱫ ᱠᱚᱣᱟ᱾ ᱫᱮᱨᱮᱧ ᱨᱮ ᱥᱩᱱᱩᱢ ᱠᱚ ᱚᱡᱚᱜ ᱟᱫ ᱠᱚᱣᱟ᱾ ᱢᱚᱞᱚᱝ ᱨᱮ ᱥᱩᱱᱩᱢ ᱥᱤᱸᱫᱩᱨ ᱠᱚ ᱴᱤᱰᱟᱹᱜ ᱟᱫ ᱠᱚᱣᱟ᱾ ᱵᱷᱟᱜᱮ ᱞᱮᱠᱟ ᱠᱚ ᱡᱚᱢ ᱵᱤ ᱦᱚᱪᱚ ᱠᱮᱫ ᱠᱚᱣᱟ᱾ ᱥᱤᱸᱜᱟᱹᱲ ᱛᱚᱨᱟ ᱟᱛᱳ ᱨᱮᱱ ᱟᱭᱳ ᱦᱚᱲ ᱠᱚ ᱦᱟᱴᱟᱜ ᱨᱮ ᱫᱟᱶᱦᱮ ᱡᱳᱞ ᱠᱟᱛᱮ ᱫᱷᱩᱵᱤ ᱫᱷᱟᱹᱱᱤ ᱟᱛᱳ ᱜᱚᱲᱟ ᱨᱮ ᱜᱟᱹᱭ ᱠᱚ ᱪᱩᱢᱟᱹᱲᱟ ᱠᱮᱫ ᱠᱚᱣᱟ᱾ ᱱᱮ ᱥᱩᱜᱤ ᱟᱢ ᱥᱩᱜᱤ ᱛᱮ ᱥᱟᱭ ᱥᱩᱜᱤ, ᱟᱢ ᱥᱩᱜᱤ ᱦᱮᱢᱮᱞ ᱠᱚ ᱦᱚᱯᱚᱱ ᱞᱮᱠᱚ, ᱟᱹᱭᱩᱨ ᱟᱹᱜᱩ ᱥᱩᱛᱩᱜ ᱟᱹᱜᱩ, ᱱᱤᱭᱟᱹ ᱜᱚᱲᱟ ᱱᱤᱭᱟᱹ ᱡᱟᱛᱨᱟ ᱯᱮᱨᱮᱡ ᱠᱟᱜ ᱪᱚᱲᱟᱝ ᱠᱟᱜ ᱢᱮ᱾ ᱱᱮ ᱨᱟᱹᱝᱜᱤᱭᱟᱹ ᱟᱢ ᱨᱟᱹᱝᱜᱤᱭᱟᱹ ᱛᱮᱥᱟᱭ ᱨᱟᱹᱝᱜᱤᱭᱟᱹ, ᱦᱚᱯᱚᱱ ᱠᱚ ᱟᱢ ᱟᱹᱭᱩᱨ ᱞᱮᱠᱚ ᱥᱚᱛᱚᱜ ᱞᱮᱠᱚ, ᱱᱤᱭᱟᱹ ᱜᱚᱲᱟ ᱱᱤᱭᱟᱹ ᱡᱟᱛᱨᱟ ᱯᱮᱨᱮᱡ ᱠᱟᱜ ᱪᱚᱲᱟᱝ ᱠᱟᱜ ᱢᱮ᱾ ᱟᱢ ᱜᱚᱢᱠᱮᱢ ᱫᱚ ᱯᱟᱭᱠᱮᱢ ᱫᱚ ᱱᱟᱹᱭ ᱯᱟᱨᱚᱢ ᱜᱟᱰᱟ ᱯᱟᱨᱚᱢ, ᱵᱟᱞᱟ ᱵᱟᱲᱮ ᱥᱟᱠᱟ ᱵᱟᱲᱮ, ᱡᱚᱢ ᱵᱟᱲᱮ ᱧᱩᱧᱩ ᱵᱟᱲᱮ, ᱟᱸᱡᱚᱢ ᱡᱚᱝ ᱟᱛᱮᱱ ᱡᱚᱝ ᱢᱮ᱾ ᱚᱱᱠᱟ ᱪᱩᱢᱟᱹᱲᱟ ᱠᱟᱛᱮ ᱜᱟᱹᱭ ᱠᱚ ᱜᱚᱸᱴ ᱟᱫ ᱠᱚᱣᱟ ᱟᱨ ᱟᱹᱰᱤ ᱡᱚᱛᱚᱱ ᱠᱟᱛᱮ ᱜᱷᱟᱥ ᱠᱚ ᱵᱩᱥᱩᱵ ᱠᱚᱠᱚ ᱡᱚᱢ ᱦᱚᱪᱚ ᱠᱮᱫ ᱠᱚᱣᱟ᱾ ᱟᱢᱵᱟᱵᱟᱹᱥᱭᱟᱹ ᱧᱤᱫᱟᱹ ᱠᱚᱲᱟ ᱠᱚ ᱜᱟᱹᱭ ᱡᱟᱜᱟᱣᱱᱟ ᱠᱚ ᱚᱰᱚᱠᱮᱱᱟ᱾ ᱧᱩᱛ ᱧᱤᱫᱟᱹ ᱵᱟᱹᱛᱤ ᱡᱩᱞ ᱠᱟᱛᱮ, ᱴᱟᱢᱟᱠ ᱟᱛᱮ, ᱛᱩᱢᱫᱟᱜ ᱟᱛᱮ, ᱨᱟᱹᱯᱩᱫ ᱴᱤᱝ ᱟᱛᱮ ᱚᱲᱟᱜ ᱚᱲᱟᱜ ᱜᱟᱹᱭ ᱡᱟᱜᱟᱣᱱᱟ ᱠᱚ ᱚᱰᱚᱠᱮᱱᱟ᱾ ᱡᱷᱚᱛᱚᱢ ᱦᱚᱲᱟᱜ ᱜᱚᱲᱟ ᱫᱩᱣᱟᱹᱨ ᱨᱮ ᱜᱟᱹᱭ ᱡᱟᱜᱟᱱᱟ ᱱᱚᱝᱠᱟ ᱠᱚ ᱥᱮᱨᱮᱧ ᱠᱮᱫᱟ᱾ ᱩᱦᱤᱨᱮ ᱟᱥᱤᱱᱚ ᱯᱟᱞᱟᱭ ᱛᱮ, ᱠᱟᱨᱛᱤᱠᱚ ᱥᱟᱶᱟᱭ ᱛᱮ, ᱩᱦᱤᱨᱮ ᱯᱚᱲᱮ ᱜᱮᱞᱟ ᱟᱢᱟᱵᱚᱭᱥᱟ ᱨᱟᱛ ᱦᱳ᱾ ᱟᱨᱮ ᱱᱟ ᱠᱟᱸᱫᱚ ᱱᱟ ᱠᱮᱨᱚ ᱥᱤᱨᱚᱢᱩᱱᱤ ᱜᱟᱭ ᱨᱮ, ᱠᱚᱱ ᱜᱩᱞᱤᱱ ᱫᱮᱭ ᱛᱚᱫᱩ ᱵᱚᱫᱷᱟᱱ᱾ ᱩᱦᱤᱨᱮ ᱡᱟᱜᱚ ᱢᱟ ᱞᱩᱠᱷᱤ, ᱡᱟᱜᱚ ᱢᱟ ᱵᱷᱚᱜᱚᱵᱩ, ᱩᱦᱤᱨᱮ ᱡᱟᱜᱚ ᱛᱚ ᱱᱟ ᱵᱟᱵᱩ ᱥᱟᱨᱟᱛᱤ ᱦᱳ᱾ ᱟᱜᱮ ᱠᱟᱨ ᱯᱩᱛᱤ ᱯᱷᱚᱞᱚᱱ ᱫᱮᱦᱚ ᱢᱟ ᱞᱩᱪᱷᱩᱢᱚᱱ, 5 ᱯᱩᱛᱟᱭ 10 ᱫᱤᱱ ᱜᱟ᱾ ᱚᱱᱠᱟ ᱫᱷᱟᱹᱨᱛᱤ ᱨᱮᱱ ᱢᱟᱹᱱᱢᱤ ᱢᱟᱹᱡᱷᱤ ᱦᱟᱲᱟᱢᱟᱜ ᱟᱹᱭᱩᱨ ᱛᱮ ᱢᱤᱫ ᱧᱤᱫᱟᱹ ᱠᱟᱲᱟ ᱠᱚ ᱜᱟᱹᱭ ᱠᱚ ᱡᱟᱜᱟᱱᱟ ᱠᱮᱫ ᱠᱚᱣᱟ᱾ ᱟᱨ ᱢᱟᱹᱡᱷᱤ ᱵᱩᱰᱷᱤᱭᱟᱜ ᱟᱹᱭᱩᱨ ᱛᱮ ᱟᱛᱳ ᱨᱮᱱ ᱠᱩᱲᱤ ᱠᱚ ᱜᱟᱹᱭ ᱠᱚ ᱪᱩᱢᱟᱹᱲᱟ ᱠᱮᱫ ᱠᱚᱣᱟ᱾ ᱟᱢᱵᱟᱵᱟᱹᱥᱭᱟᱹ ᱧᱤᱫᱟᱹ ᱚᱱᱠᱟ ᱢᱤᱫ ᱧᱤᱫᱟᱹ ᱜᱟᱹᱭ ᱠᱚ ᱡᱟᱜᱟᱱᱟ ᱠᱮᱫ ᱠᱚᱣᱟ, ᱜᱟᱹᱭ ᱠᱚ ᱪᱩᱢᱟᱹᱲᱟ ᱟᱫ ᱠᱚᱣᱟ᱾ ᱫᱚᱥᱟᱨ ᱦᱤᱞᱳᱜ ᱢᱟᱹᱱᱢᱤ ᱠᱚ ᱟᱯᱟᱱ ᱟᱹᱯᱤᱱ ᱜᱷᱟᱨᱚᱸᱡᱽ ᱨᱮ ᱩᱢ ᱯᱷᱟᱨᱪᱟ ᱠᱟᱛᱮ ᱟᱯᱟᱱ ᱟᱹᱯᱤᱱ ᱵᱚᱸᱜᱟᱜ ᱠᱷᱚᱴ ᱵᱚᱸᱜᱟ ᱵᱩᱨᱩ ᱨᱮᱱᱟᱜ ᱠᱚ ᱥᱟᱹᱛ ᱥᱟᱯᱲᱟᱣ ᱠᱮᱫᱟ᱾ ᱚᱱᱟ ᱫᱚᱥᱟᱨ ᱦᱤᱞᱳᱜ ᱠᱚ ᱵᱚᱸᱜᱟᱜ ᱠᱟᱱ ᱨᱮ ᱱᱚᱝᱠᱟ ᱥᱚᱨᱦᱟᱭ ᱠᱚ ᱥᱮᱨᱮᱧ ᱟᱠᱟᱫᱟ, ᱵᱚᱸᱜᱟᱜ ᱠᱟᱱ ᱨᱮ ᱱᱚᱝᱠᱟ ᱥᱚᱨᱦᱟᱭ ᱠᱚ ᱥᱮᱨᱮᱧ ᱟᱠᱟᱫᱟ᱾ ᱦᱚᱞᱟ ᱫᱚᱞᱮ ᱩᱢᱮᱱᱟ ᱫᱳᱞ ᱫᱳᱞᱤ ᱯᱩᱠᱩᱨᱤ ᱨᱮ, ᱦᱚᱞᱟ ᱫᱚᱞᱮ ᱩᱢᱮᱱᱟ ᱫᱳᱞ ᱫᱳᱞᱤ ᱯᱩᱠᱩᱨᱤ ᱨᱮ, ᱛᱮᱦᱮᱧ ᱫᱚᱞᱮ ᱵᱚᱸᱜᱟᱜ ᱠᱟᱱᱟ ᱫᱟᱨᱟ ᱦᱟᱨᱟ ᱪᱟᱛᱚᱢ ᱚᱲᱟᱜ ᱨᱮ᱾ ᱫᱳᱞ ᱫᱳᱞᱤ ᱯᱩᱠᱩᱨᱤ ᱨᱮ, ᱛᱮᱦᱮᱧ ᱫᱚᱞᱮ ᱵᱚᱸᱜᱟᱜ ᱠᱟᱱ ᱫᱟᱨᱟ ᱦᱟᱨᱟ ᱪᱟᱛᱚᱢ ᱚᱲᱟᱜ ᱨᱮ᱾ ᱞᱤᱴᱟᱹ ᱜᱚᱸᱥᱟᱭᱟᱜ ᱠᱟᱛᱷᱟ ᱞᱮᱠᱟᱛᱮ ᱢᱟᱹᱱᱢᱤ ᱦᱚᱯᱚᱱ ᱮᱨᱟ ᱢᱤᱥᱨᱟ ᱠᱚ ᱱᱮᱣᱛᱟ ᱵᱟᱨᱛᱮ ᱟᱹᱜᱩ ᱠᱟᱛᱮ ᱥᱚᱨᱦᱟᱭ ᱨᱮ ᱜᱚᱲᱟ ᱨᱮᱠᱚ ᱵᱚᱸᱜᱟ ᱵᱩᱨᱩᱭᱮᱱᱟ᱾ ᱥᱚᱨᱦᱟᱭ ᱮᱱᱮᱡ ᱥᱮᱨᱮᱧ ᱛᱮ ᱟᱛᱳ ᱠᱚ ᱟᱸᱫᱳᱲ ᱠᱮᱫᱟ᱾ ᱢᱤᱥᱨᱟ ᱠᱚᱠᱚ ᱥᱮᱨᱮᱧ ᱠᱮᱫᱟ᱾ ᱵᱩᱨᱩ ᱢᱟ ᱯᱟᱨᱚᱢ ᱠᱷᱚᱱ, 12 ᱵᱩᱨᱩ ᱯᱟᱨᱚᱢ ᱠᱷᱚᱱ, ᱢᱟᱨᱟᱝ ᱫᱟᱫᱟᱭ ᱱᱮᱣᱛᱟ ᱟᱠᱟᱫᱤᱧ᱾ 12 ᱵᱩᱨᱩ ᱯᱟᱨᱚᱢ ᱠᱷᱚᱱ, ᱢᱟᱨᱟᱝ ᱫᱟᱫᱟᱭ ᱱᱮᱣᱛᱟ ᱟᱠᱟᱫᱤᱧ᱾ ᱢᱤᱫ ᱪᱩᱯᱩᱫ ᱫᱟᱠᱟ ᱞᱟᱹᱜᱤᱫ, ᱢᱤᱫ ᱠᱩᱴᱤ ᱡᱮᱞ ᱞᱟᱹᱜᱤᱫ, ᱢᱤᱫ ᱪᱩᱯᱩᱫ ᱫᱟᱠᱟ ᱞᱟᱹᱜᱤᱫ, ᱢᱤᱫ ᱠᱩᱴᱤ ᱡᱮᱞ ᱞᱟᱹᱜᱤᱫ, ᱢᱟᱨᱟᱝ ᱫᱟᱫᱟᱭ ᱱᱮᱣᱛᱟ ᱟᱠᱟᱫᱤᱧ᱾ ᱢᱤᱫ ᱠᱩᱴᱤ ᱡᱮᱞ ᱞᱟᱹᱜᱤᱫ, ᱢᱟᱨᱟᱝ ᱫᱟᱫᱟᱭ ᱱᱮᱣᱛᱟ ᱟᱠᱟᱫᱤᱧ᱾ ᱦᱚᱯᱚᱱ ᱮᱨᱟ ᱠᱚ ᱥᱮᱨᱮᱧ ᱠᱮᱫᱟ᱾ ᱟᱯᱟ ᱵᱟᱨᱮ ᱟᱛᱳ ᱨᱮ ᱛᱩᱢᱫᱟᱜ ᱴᱟᱢᱟᱠ ᱥᱟᱰᱮ ᱠᱟᱱ, ᱟᱯᱟ ᱵᱟᱨᱮ ᱟᱛᱳ ᱨᱮ ᱛᱩᱢᱫᱟᱜ ᱴᱟᱢᱟᱠ ᱥᱟᱰᱮ ᱠᱟᱱ, ᱥᱤᱧ ᱧᱤᱫᱟᱹ ᱛᱩᱢᱫᱟᱜ ᱴᱟᱢᱟᱠ ᱫᱩᱞ ᱫᱩᱞᱟᱹᱜ ᱠᱟᱱ, ᱛᱩᱢᱫᱟᱜ ᱴᱟᱢᱟᱠ ᱥᱟᱰᱮ ᱠᱟᱱ, ᱥᱤᱧ ᱧᱤᱫᱟᱹ ᱛᱩᱢᱫᱟᱜ ᱴᱟᱢᱟᱠ ᱫᱩᱞ ᱫᱩᱞᱟᱹᱜ ᱠᱟᱱ᱾ ᱵᱟᱱᱟᱢ ᱡᱩᱨᱤ ᱜᱚᱜ ᱢᱮᱥᱮ, ᱛᱤᱨᱭᱳ ᱡᱩᱨᱤ ᱴᱷᱮᱢᱟᱭ ᱢᱮ᱾ ᱵᱟᱱᱟᱢ ᱡᱩᱨᱤ ᱜᱚᱜ ᱢᱮᱥᱮ, ᱛᱤᱨᱭᱳ ᱡᱩᱨᱤ ᱴᱷᱮᱢᱟᱭ ᱢᱮ᱾ ᱟᱯᱟᱵᱟᱨᱮ ᱟᱛᱳ ᱡᱩᱨᱤ ᱤᱫᱤ ᱟᱹᱜᱩᱧ ᱢᱮ᱾ ᱛᱤᱨᱭᱳ ᱡᱩᱨᱤ ᱴᱷᱮᱢᱟᱭ ᱢᱮ, ᱟᱯᱟᱵᱟᱨᱮ ᱟᱛᱳ ᱡᱩᱨᱤ ᱤᱫᱤ ᱟᱹᱜᱩᱧ ᱢᱮ᱾ ᱡᱟᱦᱟᱸᱭ ᱢᱤᱥᱨᱟ ᱦᱚᱯᱚᱱ ᱮᱨᱟ ᱮᱸᱜᱟ ᱟᱯᱟᱛ ᱵᱟᱝᱛᱮ ᱱᱮᱣᱛᱟ ᱵᱟᱨᱛᱮ ᱵᱟᱝ ᱠᱚ ᱧᱟᱢ ᱞᱮᱫᱟ ᱥᱟᱲᱯᱟ ᱮᱱᱮᱡ ᱨᱮ, ᱩᱱᱠᱩ ᱠᱚ ᱥᱮᱨᱮᱧ ᱠᱮᱫᱟ᱾ ᱦᱚᱨᱮᱱ ᱟᱭᱳ ᱵᱟᱵᱟ ᱡᱟᱹᱲᱤ ᱯᱩᱨᱩᱫᱷᱩᱞ, ᱦᱚᱨᱮᱱ ᱟᱭᱳ ᱵᱟᱵᱟ ᱡᱟᱹᱲᱤ ᱯᱩᱨᱩᱫᱷᱩᱞ, ᱤᱧ ᱨᱮᱱ ᱟᱭᱳ ᱵᱟᱵᱟ ᱵᱟᱹᱱᱩᱜ ᱠᱚ ᱛᱤᱧᱟ᱾ ᱤᱧ ᱨᱮᱱ ᱟᱭᱳ ᱵᱟᱵᱟ ᱦᱟᱥᱟ ᱨᱮ ᱢᱤᱞᱚᱱ᱾ ᱤᱧ ᱨᱮᱱ ᱟᱭᱳ ᱵᱟᱵᱟ ᱠᱤᱱ ᱛᱟᱦᱮᱸ ᱞᱮᱱ ᱠᱷᱟᱱ, 12 ᱵᱩᱨᱩ ᱯᱟᱨᱚᱢ ᱠᱷᱚᱱ ᱠᱤᱱ ᱱᱮᱣᱛᱟ ᱱᱤᱫᱤ ᱠᱤᱱ᱾ ᱤᱧ ᱨᱮᱱ ᱟᱭᱳ ᱵᱟᱵᱟ ᱠᱤᱱ ᱛᱟᱦᱮᱸ ᱞᱮᱱ ᱠᱷᱟᱱ, 12 ᱵᱩᱨᱩ ᱯᱟᱨᱚᱢ ᱠᱷᱚᱱ ᱠᱤᱱ ᱱᱮᱣᱛᱟ ᱤᱫᱤ ᱠᱤᱱ᱾ ᱥᱮᱫᱟᱭ ᱦᱟᱱᱮ ᱮᱱ ᱦᱤᱞᱳᱜ ᱢᱚᱬᱮ ᱵᱚᱭᱦᱟ ᱠᱚᱨᱮᱱ ᱢᱤᱥᱨᱟ ᱡᱟᱶᱟᱭ ᱢᱩᱨᱢᱩ ᱠᱚᱲᱟ ᱠᱟᱰᱟ ᱨᱮ ᱨᱚᱨᱚᱜ ᱵᱚᱸᱜᱟ ᱥᱟᱢᱯᱟᱵ ᱠᱟᱛᱮ ᱠᱚ ᱨᱚᱜ ᱜᱚᱡ ᱦᱚᱪᱚ ᱞᱮᱫᱮ ᱨᱮ, ᱞᱤᱴᱟᱹ ᱢᱚᱬᱮ ᱵᱚᱭᱦᱟ ᱠᱚᱭ ᱢᱮᱛᱟᱫ ᱠᱚ ᱛᱟᱦᱮᱸᱫ, ᱢᱤᱥᱨᱟ ᱡᱟᱶᱟᱭ ᱫᱚ ᱟᱞᱚᱯᱮ ᱚᱱᱦᱮᱞ ᱟᱠᱚᱣᱟ᱾ ᱵᱚᱸᱜᱟ ᱵᱩᱨᱩ ᱨᱮ, ᱯᱚᱨᱚᱵᱽ ᱯᱤᱦᱟᱹ ᱨᱮ ᱢᱤᱥᱨᱟ ᱡᱟᱶᱟᱭ ᱱᱮᱣᱛᱟ ᱵᱟᱨᱛᱮ ᱠᱟᱛᱮ ᱵᱚᱸᱜᱟ ᱞᱮᱠᱟ ᱢᱟᱹᱱ ᱠᱚᱯᱮ, ᱪᱮᱫᱟᱜ ᱥᱮ ᱡᱟᱶᱟᱭ ᱜᱚᱢᱠᱮ ᱨᱮ ᱴᱷᱟᱹᱠᱩᱨᱟᱜ ᱵᱷᱟᱵᱽ ᱦᱮᱱᱟᱜᱼᱟ ᱟᱨ ᱦᱚᱯᱚᱱ ᱮᱨᱟ ᱢᱤᱥᱨᱟ ᱨᱮ ᱴᱷᱟᱹᱠᱨᱟᱹᱱᱟᱜ ᱵᱷᱟᱵᱽ ᱦᱮᱱᱟᱜᱼᱟ᱾ ᱚᱱᱟᱛᱮ ᱦᱚᱯᱚᱱ ᱮᱨᱟ ᱢᱤᱥᱨᱟ ᱡᱟᱶᱟᱭ ᱠᱚ ᱱᱮᱣᱛᱟ ᱠᱟᱛᱮ ᱥᱚᱨᱦᱟᱭ ᱨᱮ ᱢᱟᱹᱱ ᱠᱮᱫ ᱠᱚᱣᱟ᱾ ᱱᱚᱛᱮ ᱥᱮᱨᱢᱟᱯᱩᱨᱤ ᱠᱷᱚᱱ ᱴᱷᱟᱹᱠᱨᱟᱹᱱ ᱢᱟᱹᱱᱢᱤᱭᱟᱜ ᱱᱚᱣᱟ ᱜᱟᱹᱭ ᱰᱟᱝᱨᱤ ᱠᱟᱰᱟ ᱵᱤᱛᱠᱤᱞ ᱫᱮᱵᱟ ᱥᱮᱵᱟ ᱴᱷᱟᱹᱠᱩᱨᱮ ᱩᱫᱩᱜ ᱟᱫᱮᱭᱟ᱾ ᱥᱚᱨᱦᱟᱭ ᱨᱮᱱᱟᱜ ᱟᱢᱵᱟᱵᱟᱹᱥᱭᱟᱹ ᱨᱮ ᱜᱟᱹᱭ ᱰᱟᱝᱨᱤ ᱪᱩᱢᱟᱹᱲᱟ ᱥᱟᱶᱛᱮ ᱫᱮᱵᱟ ᱥᱮᱵᱟ ᱧᱮᱞ ᱠᱟᱛᱮ ᱴᱷᱟᱹᱠᱩᱨᱮ ᱛᱤᱨᱯᱤᱛ ᱮᱱᱟ᱾ ᱠᱷᱟᱱ ᱜᱟᱹᱭ ᱰᱟᱝᱨᱤ ᱫᱷᱟᱹᱨᱛᱤᱯᱩᱨᱤ ᱠᱷᱚᱱ ᱴᱷᱟᱹᱠᱩᱨ ᱵᱟᱭ ᱨᱟᱠᱟᱵ ᱞᱮᱫ ᱠᱚᱣᱟ᱾ ᱴᱷᱟᱹᱠᱨᱟᱹᱱᱟᱜ ᱫᱟᱭᱟ ᱢᱟᱭᱟ ᱥᱟᱹᱦᱤ ᱡᱩᱦᱤ ᱛᱮ ᱢᱟᱹᱱᱢᱤ ᱟᱨᱦᱚᱸ ᱠᱚ ᱫᱳᱜ ᱮᱱᱟ᱾ ᱚᱱᱟᱛᱮ ᱱᱤᱛᱚᱜ ᱦᱚᱸ ᱟᱵᱚ ᱢᱟᱹᱱᱢᱤ ᱛᱟᱞᱟᱨᱮ ᱥᱚᱨᱦᱟᱭ ᱫᱚ ᱟᱹᱰᱤ ᱢᱟᱨᱟᱝ ᱯᱚᱨᱚᱵᱽ ᱠᱟᱱᱟ᱾ ᱚᱱᱟᱛᱮ ᱥᱚᱨᱦᱟᱭ ᱨᱮ ᱜᱚᱰ ᱵᱚᱸᱜᱟ ᱠᱟᱛᱮ ᱜᱟᱹᱭ ᱰᱟᱝᱨᱤ ᱠᱟᱰᱟ ᱪᱩᱢᱟᱹᱲᱟ ᱠᱚ, ᱡᱟᱜᱟᱣ ᱠᱚ, ᱠᱷᱩᱱᱴᱟᱹᱣ ᱠᱚ ᱟᱹᱰᱤ ᱯᱚᱵᱤᱛᱨᱚ ᱫᱷᱚᱨᱚᱢ ᱠᱟᱹᱢᱤ ᱠᱟᱱᱟ᱾ ᱱᱚᱣᱟᱛᱮ ᱟᱹᱰᱤ ᱥᱳᱥ ᱥᱟᱦᱟᱨ ᱧᱟᱢᱚᱜᱼᱟ᱾ ᱟᱨ ᱥᱚᱨᱦᱟᱭ ᱨᱮ ᱦᱚᱯᱚᱱ ᱮᱨᱟ ᱢᱤᱥᱨᱟ ᱡᱟᱶᱟᱭ ᱜᱚᱢᱠᱮ, ᱢᱤᱥᱨᱟ ᱡᱟᱶᱟᱭ ᱱᱮᱣᱛᱟ ᱵᱟᱨᱛᱮ ᱟᱹᱜᱩ ᱠᱟᱛᱮ ᱵᱚᱸᱜᱟ ᱵᱩᱨᱩ ᱫᱚ ᱟᱹᱰᱤ ᱢᱟᱨᱟᱝ ᱫᱷᱚᱨᱚᱢ ᱠᱟᱹᱢᱤ ᱠᱟᱱᱟ᱾ ᱥᱟᱹᱨᱤ ᱥᱟᱨᱡᱚᱢ ᱨᱩᱯᱤ ᱴᱷᱟᱹᱠᱩᱨᱟᱜ ᱫᱮᱵᱟ ᱥᱮᱵᱟ ᱫᱷᱚᱨᱚᱢ ᱠᱟᱹᱢᱤ ᱠᱟᱱᱛᱮ ᱱᱚᱣᱟ ᱥᱚᱨᱦᱟᱭ ᱯᱚᱨᱚᱵᱽ ᱫᱚ ᱥᱟᱹᱨᱤ ᱥᱚᱦᱨᱟᱭ ᱠᱚ ᱢᱮᱛᱟᱜᱼᱟ᱾ ᱱᱚᱣᱟ ᱥᱚᱨᱦᱟᱭ ᱯᱚᱨᱚᱵᱽ ᱫᱚ ᱥᱟᱱᱛᱟᱲ ᱥᱟᱶᱛᱟ ᱨᱮ ᱟᱹᱰᱤ ᱢᱟᱨᱟᱝ ᱟᱜ ᱦᱚᱛᱮᱛᱮ ᱱᱚᱣᱟ ᱫᱚ ᱦᱟᱹᱛᱤ ᱥᱟᱶ ᱠᱚ ᱛᱩᱞᱩᱡ ᱟᱠᱟᱫᱟ᱾ ᱛᱮᱦᱮᱧᱟᱜ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾ ᱟᱸᱡᱚᱢᱮᱫ ᱛᱟᱦᱮᱸ ᱟᱯᱮ ᱥᱚᱨᱦᱟᱭ ᱨᱮᱱᱟᱜ ᱯᱚᱨᱛᱚᱱ᱾ ᱚᱱᱚᱞᱤᱭᱟᱹ ᱢᱟᱹᱱ ᱥᱚᱢᱟᱭ ᱠᱤᱥᱠᱩ ᱜᱚᱢᱠᱮᱭᱟᱜ ᱚᱞ ᱥᱟᱹᱨᱤ ᱫᱷᱚᱨᱚᱢ ᱜᱚᱱᱛᱷᱚ ᱡᱚᱢᱥᱤᱢ ᱵᱤᱱᱛᱤ ᱨᱮᱭᱟᱜ ᱥᱟᱨ ᱠᱟᱛᱷᱟ ᱴᱷᱟᱹᱠᱩᱨ ᱜᱮ ᱥᱟᱹᱨᱤ ᱥᱟᱨᱡᱚᱢ ᱯᱩᱛᱷᱤ ᱠᱷᱚᱱ ᱯᱟᱲᱦᱟᱣ ᱟᱸᱡᱚᱢ ᱦᱩᱭᱱᱟ᱾ ᱱᱚᱝᱠᱟ ᱜᱮ ᱡᱩᱫᱤ ᱟᱨᱦᱚᱸ ᱢᱟᱨᱮ ᱢᱟᱨᱮ ᱠᱟᱛᱷᱟ ᱠᱚ ᱟᱸᱡᱚᱢ ᱥᱟᱱᱟ ᱯᱮᱭᱟ, ᱮᱱᱠᱷᱟᱱ ᱱᱚᱣᱟ ᱪᱮᱱᱮᱞ ᱥᱟᱵᱥᱠᱨᱟᱭᱤᱵ ᱠᱟᱛᱮ ᱫᱚᱦᱚᱭ ᱛᱟᱵᱚᱱ ᱯᱮ᱾ ᱠᱩᱥᱤ ᱠᱟᱜ ᱠᱷᱟᱱ ᱯᱮ ᱞᱟᱭᱤᱠ ᱯᱮ, ᱥᱮᱭᱟᱨ ᱯᱮ ᱟᱨ ᱠᱚᱢᱮᱱᱴ ᱠᱟᱛᱮ ᱵᱟᱲᱟᱭ ᱦᱚᱪᱚᱧ ᱯᱮ ᱚᱠᱟ ᱞᱮᱠᱟ ᱯᱮ ᱟᱹᱭᱠᱟᱹᱣ ᱠᱮᱫᱟ᱾ ᱢᱟ ᱮᱱᱠᱷᱟᱱ ᱛᱮᱦᱮᱧ ᱫᱚ ᱱᱩᱱᱟᱹᱜ ᱜᱮ᱾ ᱥᱟᱱᱟᱢ ᱠᱚ ᱜᱚᱰ ᱡᱚᱦᱟᱨ᱾